ᱚᱠᱚᱭ ᱚᱱᱚᱞᱤᱭᱟᱹ ᱥᱟᱱᱛᱟᱲᱤ ᱢᱮᱱᱛᱮᱵᱚᱱ ᱵᱟᱰᱟᱭᱟ? ᱟᱫᱤᱛᱭᱚ ᱢᱤᱛᱨᱚ᱾ ᱟᱫᱤᱛᱭᱚ ᱢᱤᱛᱨᱚᱣᱟᱜ ᱯᱩᱨᱟᱹ ᱧᱩᱛᱩᱢ ᱫᱚ ᱪᱮᱫ ᱠᱟᱱ ᱛᱟᱭᱟ? ᱢᱚᱝᱜᱚᱞ ᱦᱮᱢᱵᱨᱚᱢ᱾ ᱢᱚᱝᱜᱚᱞ ᱦᱮᱢᱵᱨᱚᱢ ᱚᱠᱟᱨᱮ ᱡᱟᱱᱟᱢ ᱞᱮᱱᱟ? ᱡᱷᱟᱲᱠᱷᱚᱸᱰ ᱯᱚᱱᱚᱛ, ᱜᱳᱰᱰᱟ ᱡᱤᱞᱟ, ᱯᱤᱸᱰᱨᱟᱹ ᱦᱟᱴ ᱟᱛᱳ᱾ ᱢᱚᱝᱜᱚᱞ ᱦᱮᱢᱵᱨᱚᱢ ᱪᱮᱫ ᱪᱮᱫ ᱯᱩᱛᱷᱤ ᱠᱚᱭ ᱚᱞ ᱞᱮᱫᱟ? ᱱᱟᱣᱟ ᱢᱟᱨᱥᱟᱞ, ᱜᱚᱥᱚ ᱵᱟᱦᱟ, ᱟᱨᱦᱚᱸ ᱮᱢᱟᱱ ᱮᱢᱟᱱ ᱯᱩᱛᱷᱤ᱾ ᱯᱟᱹᱱᱤᱨ ᱯᱤᱭᱟᱹ ᱫᱚ ᱚᱠᱚᱭ ᱚᱱᱚᱞᱤᱭᱟᱹ ᱵᱚᱱ ᱢᱮᱛᱟᱭ ᱠᱟᱱᱟ? ᱞᱚᱪᱷᱢᱤ ᱱᱟᱨᱟᱭᱚᱱ ᱢᱩᱨᱢᱩ᱾ ᱞᱚᱪᱷᱢᱤ ᱱᱟᱨᱟᱭᱚᱱ ᱢᱩᱨᱢᱩ ᱛᱤᱥ ᱮ ᱡᱟᱱᱟᱢ ᱞᱮᱱᱟ? 1 ᱢᱟᱨᱪ 1944 ᱥᱟᱞᱮ ᱨᱮ᱾ ᱞᱚᱪᱷᱢᱤ ᱱᱟᱨᱟᱭᱚᱱ ᱢᱩᱨᱢᱩ ᱚᱠᱟᱨᱮ ᱡᱟᱱᱟᱢ ᱞᱮᱱᱟ? ᱡᱷᱟᱲᱠᱷᱚᱸᱰ ᱯᱚᱱᱚᱛ, ᱜᱳᱰᱰᱟ ᱡᱤᱞᱟ, ᱯᱷᱩᱛᱠᱤᱯᱩᱨ ᱟᱛᱳ᱾ ᱞᱚᱪᱷᱢᱤ ᱱᱟᱨᱟᱭᱚᱱ ᱢᱩᱨᱢᱩᱣᱟᱜ ᱢᱩᱲ ᱧᱩᱛᱩᱢ ᱫᱚ ᱪᱮᱫ ᱠᱟᱱᱟ? ᱞᱟᱹᱠᱷᱤᱨᱟᱢ ᱢᱩᱨᱢᱩ᱾ ᱞᱚᱪᱷᱢᱤ ᱱᱟᱨᱟᱭᱚᱱ ᱪᱮᱫ ᱠᱚ ᱯᱩᱛᱷᱤ ᱚᱞ ᱟᱠᱟᱫᱟ? ᱡᱤᱭᱚᱱ ᱞᱟᱹᱲᱦᱟᱹᱭ, ᱚᱠᱛᱚ, ᱡᱮᱨᱮᱫ ᱫᱤᱣᱦᱟᱹ, ᱟᱨᱦᱚᱸ ᱮᱢᱟᱱ ᱮᱢᱟᱱ ᱯᱩᱛᱷᱤ᱾